ᱠᱚᱣᱟᱞᱤᱧ ᱞᱩᱜᱩᱵᱩᱨᱩ ᱜᱷᱟᱱᱴᱟ ᱵᱟᱲᱮ ᱟᱵᱚᱣᱟᱜ ᱫᱷᱚᱨᱚᱢ ᱜᱟᱲ ᱠᱟᱱᱟ᱾ ᱱᱚᱰᱮ ᱦᱤᱡᱩᱜ ᱢᱟᱠᱚ, ᱵᱚᱸᱜᱟ ᱵᱩᱨᱩᱭ ᱢᱟᱠᱚ, ᱦᱮᱸ, ᱮᱴᱟᱜ ᱫᱷᱚᱨᱚᱢ ᱮᱴᱟᱜ ᱡᱟᱹᱛᱤ ᱨᱮ ᱵᱟᱝᱠᱚ ᱪᱟᱞᱟᱜ ᱢᱟ᱾ ᱟᱹᱠᱷᱨᱤᱧᱚᱜ ᱠᱟᱱᱟ᱾ ᱟᱵᱚᱨᱮᱱ ᱪᱟᱹᱠᱨᱤᱡᱤᱵᱤ ᱦᱚᱲ ᱠᱚ ᱟᱨ ᱡᱟᱦᱟᱸᱭ ᱠᱚ ᱵᱟᱝ ᱠᱚ ᱵᱮᱱᱟᱣ ᱫᱟᱲᱮᱭᱟᱜᱼᱟ, ᱩᱱᱠᱩ ᱠᱚ ᱟᱯᱱᱟᱨᱮᱜᱼᱟ᱾ ᱟᱨ ᱱᱚᱣᱟ ᱡᱟᱹᱛᱤ ᱵᱤᱨᱳᱫᱷ ᱥᱟᱢᱟᱱ ᱠᱟᱱᱟ, ᱥᱟᱯᱟᱵ ᱠᱟᱱᱟ, ᱱᱚᱣᱟ ᱠᱚ ᱟᱯᱱᱟᱨ ᱫᱚᱨᱠᱟᱨ ᱠᱟᱱᱟ᱾ ᱡᱤᱵᱚᱱ ᱨᱟᱹᱥᱤ ᱡᱤᱵᱚᱱ, ᱱᱚᱣᱟ ᱡᱤᱵᱚᱱ ᱫᱚ ᱵᱟᱢ ᱧᱟᱢᱟ᱾ ᱮᱱᱮᱡ ᱡᱚᱝ ᱢᱮ, ᱥᱮᱨᱮᱧ ᱡᱚᱝ ᱢᱮ᱾ ᱡᱚᱦᱟᱨ, ᱱᱚᱣᱟ ᱯᱮ ᱧᱮᱞ ᱫᱟᱲᱮᱭᱟᱜ ᱠᱟᱱᱟ ᱞᱩᱜᱩᱵᱩᱨᱩ, ᱡᱟᱦᱟᱸ ᱵᱩᱨᱩ ᱫᱮᱡᱚᱜ ᱦᱚᱨ, ᱱᱚᱣᱟ ᱜᱮᱴ ᱨᱮ ᱛᱤᱸᱜᱩ ᱢᱮᱱᱟᱜ ᱞᱮᱭᱟ᱾ ᱟᱹᱰᱤ ᱟᱭᱢᱟ ᱦᱚᱲ ᱠᱚ ᱦᱤᱡᱩᱜ ᱠᱟᱱᱟ, ᱥᱟᱶᱛᱮ ᱵᱩᱨᱩ ᱦᱚᱸᱠᱚ ᱫᱮᱡᱚᱜ ᱠᱟᱱᱟ᱾ ᱱᱚᱜᱼᱚ ᱱᱚᱝᱠᱟ ᱫᱚᱢᱮᱞ ᱫᱚᱢᱮᱞ ᱦᱚᱲ ᱠᱚ ᱵᱩᱨᱩ ᱠᱷᱚᱱᱟᱜ ᱠᱚ ᱟᱬᱜᱚ ᱦᱤᱡᱩᱜ ᱠᱟᱱᱟ ᱟᱨ ᱨᱟᱠᱟᱵ ᱠᱚᱫᱚ ᱠᱚ ᱨᱟᱠᱟᱵ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱱᱤᱛᱚᱜ ᱛᱤᱸᱜᱩ ᱦᱩᱭ ᱠᱟᱱᱟ, ᱱᱚᱣᱟ ᱫᱚ ᱡᱟᱦᱟᱸ ᱫᱚ ᱦᱩᱭᱩᱜ ᱠᱟᱱ ᱜᱮᱴ ᱞᱩᱜᱩᱵᱩᱨᱩ ᱫᱮᱡᱚᱜ ᱨᱮᱱᱟᱜ, ᱚᱸᱰᱮ ᱢᱮᱱᱟᱜ ᱞᱮᱭᱟ᱾ ᱱᱚᱸᱰᱮ ᱛᱚ ᱞᱟᱭᱤᱱ ᱠᱟᱫᱟ, ᱱᱚᱸᱰᱮ ᱥᱚᱲᱮ ᱠᱚ ᱮᱢᱟᱜ ᱠᱟᱱᱟ᱾ ᱥᱚᱨᱚ ᱥᱟᱱᱛᱟᱲ ᱥᱚᱢᱟᱡᱽ ᱵᱳᱠᱟᱨᱳ ᱥᱮᱫ ᱠᱷᱚᱱᱟᱜ, ᱡᱮᱞᱟ ᱠᱚᱢᱤᱴᱤ ᱥᱮᱫ ᱠᱷᱚᱱᱟᱜ᱾ ᱟᱪᱪᱷᱟ, ᱟᱨ ᱛᱤᱱᱟᱹᱜ ᱜᱟᱱ ᱯᱮ ᱥᱟᱯᱲᱟᱣ ᱠᱟᱫᱟ ᱱᱚᱣᱟ ᱡᱟᱦᱟᱸ ᱪᱷᱳᱞᱟ ᱯᱮ ᱮᱢᱚᱜ ᱠᱟᱱᱟ? ᱱᱚᱣᱟ ᱢᱚᱴᱟᱢᱩᱴᱤ 1.5 ᱠᱩᱭᱤᱱᱴᱟᱞ ᱦᱮᱱᱟᱜᱼᱟ᱾ 1.5 ᱠᱩᱭᱤᱱᱴᱟᱞ? ᱦᱮᱸ, ᱵᱚᱪᱷᱚᱨ ᱞᱮ ᱚᱱᱟ ᱫᱚᱞᱮ ᱠᱟᱹᱢᱤᱭᱮᱫᱟ᱾ ᱚ, ᱢᱟᱱᱮ ᱞᱟᱦᱟ ᱵᱚᱪᱷᱚᱨ ᱯᱮ ᱟᱹᱜᱩ ᱞᱮᱫᱟ? ᱦᱮᱸ, ᱞᱟᱦᱟ ᱵᱚᱪᱷᱚᱨ ᱫᱚ ᱚᱱᱛᱮ ᱠᱳᱨᱳᱱᱟ ᱛᱟᱦᱮᱸ ᱠᱟᱱᱟ ᱛᱚ᱾ ᱦᱮᱸ, ᱢᱟᱱᱮ ᱠᱳᱨᱳᱱᱟ 2 ᱵᱚᱪᱷᱚᱨ ᱛᱟᱦᱮᱸ ᱠᱟᱱᱟ, ᱚᱱᱟ ᱦᱮᱸ, ᱚᱱᱟ ᱞᱟᱦᱟ ᱵᱚᱪᱷᱚᱨ ᱞᱮ ᱟᱹᱜᱩ ᱞᱮᱫ ᱛᱟᱦᱮᱸᱫ᱾ ᱟᱪᱪᱷᱟ᱾ ᱱᱚᱰᱮ ᱟᱨ ᱢᱤᱫᱴᱟᱝ ᱥᱴᱚᱞ ᱧᱟᱢ ᱦᱩᱭ ᱠᱟᱱᱟ᱾ ᱱᱚᱰᱮ ᱦᱚᱸᱯᱮ ᱧᱮᱞ ᱫᱟᱲᱮᱭᱟᱜ ᱠᱟᱱᱟ, ᱱᱚᱰᱮ ᱪᱮᱫ ᱠᱚ ᱮᱢᱚᱜ ᱠᱟᱱᱟ᱾ ᱱᱚᱰᱮ ᱦᱮᱞᱳ, ᱦᱮᱸ ᱥᱮ? ᱤᱫᱤᱭᱟᱠᱤᱱ ᱢᱮ, ᱯᱷᱳᱱ ᱵᱟᱹᱠᱤᱱ ᱫᱟᱲᱮᱭᱟᱜ ᱠᱟᱱᱟ᱾ ᱮᱢᱚᱜ ᱠᱟᱱᱟ ᱯᱷᱨᱤ ᱛᱮ ᱥᱮ ᱱᱚᱣᱟ ᱫᱚ ᱠᱚᱢᱤᱴᱤ ᱯᱟᱦᱴᱟ ᱯᱮ? ᱵᱟᱝ, ᱵᱟᱝ, ᱱᱚᱣᱟ ᱫᱚ ᱯᱷᱨᱤ ᱛᱮ᱾ ᱦᱮᱸ? ᱱᱚᱣᱟ ᱫᱚ ᱯᱷᱨᱤ ᱛᱮ᱾ ᱯᱷᱨᱤ ᱛᱮ? ᱦᱮᱸ᱾ ᱟᱨ ᱯᱮᱸᱭᱟᱡᱽ? ᱟᱞᱮ ᱭᱩᱵᱟ ᱥᱚᱢᱟᱡᱽ ᱥᱮᱵᱤ᱾ ᱮᱢᱟ ᱠᱚ ᱥᱮ? ᱦᱮᱸ, ᱦᱮᱸ, ᱱᱚᱝᱠᱟ ᱜᱮ ᱥᱟᱯᱲᱟᱣ ᱤᱫᱤᱭ ᱫᱟᱞᱤᱧ᱾ ᱟᱪᱪᱷᱟ᱾ ᱯᱨᱚᱛᱮᱠ ᱵᱚᱪᱷᱚᱨ ᱜᱷᱟᱱᱴᱟ ᱵᱟᱲᱤ ᱡᱮ ᱦᱩᱭᱩᱜ ᱠᱟᱱᱟ, ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱵᱟᱲᱤ ᱡᱮ ᱦᱩᱭᱩᱜ ᱠᱟᱱᱟ ᱯᱨᱚᱛᱮᱠ ᱵᱚᱪᱷᱚᱨ, ᱟᱹᱞᱤᱧ ᱫᱚ ᱯᱨᱚᱛᱮᱠ ᱵᱚᱪᱷᱚᱨ ᱜᱮ ᱱᱚᱝᱠᱟ ᱥᱨᱚᱫᱷᱟᱞᱩ ᱞᱟᱜᱟᱜ ᱞᱤᱧ ᱵᱮᱵᱚᱥᱛᱷᱟᱭ ᱛᱟᱦᱮᱱᱟ᱾ ᱪᱟᱱᱟ, ᱜᱩᱲ, ᱠᱷᱤᱪᱲᱤ᱾ ᱟᱨ ᱛᱤᱱᱟᱹᱜ ᱜᱟᱱ ᱥᱟᱯᱲᱟᱣ ᱦᱩᱭ ᱠᱟᱱᱟ ᱱᱤᱭᱟᱹ ᱵᱟᱨ ᱫᱚ ᱟᱨᱠᱤ? ᱱᱤᱭᱟᱹ ᱫᱷᱟᱣ ᱫᱚ ᱟᱭᱢᱟ ᱥᱟᱯᱲᱟᱣ ᱦᱩᱭ ᱠᱟᱱᱟ, ᱦᱚᱭᱛᱳ 50,000 ᱠᱷᱟᱞᱟᱜ ᱛᱮᱭᱟᱨ ᱦᱩᱭ ᱠᱟᱱᱟ, 50,000 ᱠᱟᱯ ᱛᱮᱭᱟᱨ ᱦᱩᱭ ᱠᱟᱱᱟ, 8 ᱠᱩᱭᱤᱱᱴᱚᱞ ᱪᱟᱱᱟ ᱛᱮᱭᱟᱨ ᱦᱩᱭ ᱠᱟᱱᱟ᱾ ᱟᱹᱰᱤ ᱟᱭᱢᱟ, ᱟᱹᱰᱤ ᱟᱭᱢᱟ ᱥᱟᱨᱦᱟᱣ, ᱟᱹᱰᱤ ᱱᱟᱯᱟᱭ ᱯᱮ ᱵᱚᱱᱫᱮᱡ ᱟᱠᱟᱫ ᱛᱟᱵᱚᱱᱟ᱾ ᱱᱚᱣᱟ ᱜᱮ ᱱᱚᱝᱠᱟ ᱜᱮ ᱦᱟᱯᱮᱱ ᱫᱤᱱ ᱦᱚᱸ ᱟᱨᱚ ᱱᱚᱝᱠᱟ ᱜᱮ ᱠᱟᱹᱢᱤ ᱤᱫᱤ ᱛᱟᱵᱚᱱ ᱱᱚᱝᱠᱟ ᱜᱮ ᱜᱷᱟᱱᱴᱟ ᱵᱟᱲᱤ ᱨᱮ ᱟᱨ ᱢᱟᱠᱚ ᱦᱤᱡᱩᱜ ᱢᱟᱠᱚ ᱱᱚᱝᱠᱟ ᱜᱮ᱾ ᱟᱪᱪᱷᱟ, ᱱᱤᱭᱟᱹ ᱞᱟᱦᱟ ᱥᱮᱨᱢᱟ ᱡᱟᱦᱟᱸ ᱞᱮᱠᱟ ᱦᱩᱭ, ᱢᱟᱱᱮ ᱦᱚᱲ ᱠᱚ ᱦᱮᱡ ᱥᱮᱴᱮᱨ ᱞᱮᱱᱟ, ᱱᱚᱣᱟ ᱠᱚ ᱪᱮᱫ ᱞᱮᱠᱟ, ᱢᱟᱱᱮ ᱱᱤᱭᱟᱹ ᱵᱟᱨ ᱡᱟᱹᱥᱛᱤ ᱠᱚ ᱦᱮᱡ ᱠᱟᱱᱟ ᱥᱮ ᱵᱟᱝ, ᱵᱟᱝ, ᱯᱟᱹᱦᱤᱞᱮ ᱠᱷᱚᱱ ᱫᱚ ᱱᱤᱭᱟᱹ ᱫᱷᱟᱣ ᱫᱚ ᱟᱹᱰᱤ ᱡᱟᱹᱥᱛᱤ ᱠᱚ ᱦᱮᱡ ᱟᱠᱟᱱᱟ᱾ ᱦᱟᱱᱟ ᱠᱳᱨᱳᱱᱟ ᱠᱳᱵᱷᱤᱰ ᱦᱚᱛᱮᱡ ᱛᱮ ᱵᱟᱠᱚ ᱦᱮᱡ ᱫᱟᱲᱮᱭᱟᱜ ᱠᱟᱱ ᱛᱟᱦᱮᱱᱟ ᱦᱚᱲ᱾ ᱟᱨ ᱱᱤᱭᱟᱹ ᱫᱷᱟᱣ ᱫᱚ ᱟᱹᱰᱤ ᱡᱟᱹᱥᱛᱤ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱮᱸ᱾ ᱟᱪᱪᱷᱟ, ᱟᱞᱮᱭᱟᱜ ᱪᱮᱱᱮᱞ ᱛᱟᱞᱟᱛᱮ ᱢᱟᱱᱮ ᱫᱤᱥᱚᱢ ᱦᱚᱲ ᱠᱚ ᱪᱮᱫ ᱥᱟᱸᱫᱮᱥ ᱵᱮᱱ ᱪᱟᱞ ᱟᱠᱚᱣᱟ? ᱫᱤᱥᱚᱢ ᱦᱚᱲ ᱱᱚᱣᱟ ᱜᱮᱞᱤᱧ ᱥᱟᱸᱫᱮᱥ ᱪᱟᱞ ᱟᱠᱚᱣᱟᱞᱤᱧ, ᱞᱩᱜᱩᱵᱩᱨᱩ ᱜᱷᱟᱱᱴᱟ ᱵᱟᱲᱤ ᱟᱵᱚᱣᱟᱜ ᱫᱷᱚᱨᱚᱢ ᱜᱟᱲ ᱠᱟᱱᱟ, ᱱᱚᱰᱮ ᱦᱤᱡᱩᱜ ᱢᱟᱠᱚ, ᱵᱚᱸᱜᱟ ᱵᱩᱨᱩᱭ ᱢᱟᱠᱚ᱾ ᱦᱮᱸ, ᱮᱴᱟᱜ ᱫᱷᱚᱨᱚᱢ ᱮᱴᱟᱜ ᱡᱟᱹᱛᱤ ᱨᱮ ᱵᱟᱝᱠᱚ ᱪᱟᱞᱟᱜ ᱢᱟ᱾ ᱟᱹᱞᱤᱧ ᱱᱚᱣᱟ ᱜᱮᱞᱤᱧ ᱥᱟᱸᱫᱮᱥ ᱟᱠᱚ ᱠᱟᱱᱟ᱾ ᱢᱟ ᱮᱱᱠᱷᱟᱱ ᱡᱚᱦᱟᱨ᱾ ᱡᱚᱦᱟᱨ᱾ ᱱᱚᱣᱟ ᱡᱤᱵᱚᱱ ᱨᱟᱥᱤ ᱡᱤᱵᱚᱱ, ᱱᱚᱣᱟ ᱡᱤᱵᱚᱱ ᱫᱚ ᱵᱟᱢ ᱧᱟᱢᱟ᱾ ᱱᱚᱣᱟ ᱡᱤᱵᱚᱱ ᱨᱟᱥᱤ ᱡᱤᱵᱚᱱ, ᱱᱚᱣᱟ ᱡᱤᱵᱚᱱ ᱫᱚ ᱵᱟᱢ ᱧᱟᱢᱟ᱾ ᱮᱱᱮᱡ ᱡᱚᱝ ᱢᱮ, ᱥᱮᱨᱮᱧ ᱡᱚᱝ ᱢᱮ, ᱨᱟᱹᱥᱠᱟᱹ ᱡᱚᱝ ᱢᱮ᱾ ᱱᱚᱣᱟ ᱡᱤᱵᱚᱱ ᱫᱚ ᱵᱟᱝ ᱮᱢ ᱧᱟᱢᱟ᱾ ᱱᱚᱣᱟ ᱡᱤᱵᱚᱱ ᱫᱚ ᱵᱟᱝ ᱮᱢ ᱯᱨᱚᱥᱟᱥᱚᱱ ᱠᱚ ᱡᱟᱦᱟᱸ ᱠᱮᱜᱼᱟ, ᱚᱱᱟ ᱠᱚ ᱤᱭᱟᱹᱛᱮ ᱢᱚᱧᱪ ᱨᱮ ᱟᱹᱰᱤ ᱢᱚᱡᱮᱢ ᱥᱮᱨᱮᱧ, ᱟᱹᱰᱤ ᱢᱚᱡᱮᱢ ᱥᱮᱨᱮᱧ ᱟᱸᱡᱚᱢᱟᱫ ᱞᱮᱭᱟ᱾ ᱚᱠᱟ ᱠᱷᱚᱱᱟᱜ ᱯᱮ ᱦᱮᱡ ᱠᱟᱱᱟ? ᱦᱳᱭ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱩᱨᱜᱟᱹ ᱯᱨᱚᱥᱟᱫᱽ ᱦᱟᱸᱥᱫᱟ᱾ ᱚᱠᱟ ᱠᱷᱚᱱᱟᱜ ᱯᱮ ᱦᱮᱡ ᱥᱮᱴᱮᱨ ᱠᱟᱱᱟ? ᱟᱹᱞᱤᱧ ᱞᱤᱧ ᱦᱮᱡ ᱟᱠᱟᱱᱟ ᱡᱟᱢᱥᱮᱫᱽᱯᱩᱨ, ᱴᱟᱴᱟ ᱡᱟᱢᱥᱮᱫᱽᱯᱩᱨ ᱞᱟᱦᱟ ᱪᱟᱠᱩᱞᱤᱭᱟᱹ᱾ ᱟᱹᱛᱩ ᱫᱚ ᱦᱩᱭᱩᱜ ᱠᱟᱱᱟ ᱢᱟᱪᱷᱠᱟᱸᱫᱟᱱᱟ᱾ ᱟᱪᱪᱷᱟ᱾ ᱦᱳᱭ, ᱟᱫᱚ ᱵᱟᱱᱟᱢ ᱟᱹᱜᱩ ᱦᱩᱭ ᱠᱟᱱᱟ ᱱᱚᱜᱼᱚᱭ᱾ ᱵᱟᱱᱟᱢ᱾ ᱟᱨ ᱪᱮᱫ ᱞᱮᱠᱟ ᱟᱹᱠᱷᱨᱤᱧᱚᱜ ᱠᱟᱱᱟ? ᱦᱮᱸ, ᱟᱹᱰᱤ ᱱᱟᱯᱟᱭ ᱟᱹᱠᱷᱨᱤᱧᱚᱜ ᱠᱟᱱᱟ᱾ ᱦᱮᱸ, ᱟᱵᱚᱨᱮᱱ ᱪᱟᱹᱠᱨᱤᱡᱤᱵᱤ ᱦᱚᱲ ᱠᱚ ᱟᱨ ᱡᱟᱦᱟᱸᱭ ᱠᱚ ᱵᱟᱝ ᱠᱚ ᱵᱮᱱᱟᱣ ᱫᱟᱲᱮᱭᱟᱜᱼᱟ, ᱩᱱᱠᱩ ᱠᱚ ᱟᱯᱱᱟᱨᱮᱜᱼᱟ᱾ ᱟᱨ ᱱᱚᱣᱟ ᱡᱟᱹᱛᱤ ᱵᱤᱨᱳᱫᱷ ᱥᱟᱢᱟᱱ ᱠᱟᱱᱟ, ᱥᱟᱯᱟᱵ ᱠᱟᱱᱟ, ᱱᱚᱣᱟ ᱠᱚ ᱟᱯᱱᱟᱨ ᱫᱚᱨᱠᱟᱨ ᱠᱟᱱᱟ᱾ ᱮᱠᱟᱞ, ᱮᱠᱟᱞ, ᱮᱠᱟᱞ᱾ ᱟᱨ ᱱᱚᱣᱟ ᱠᱚᱨᱮ ᱟᱹᱰᱤ ᱵᱤᱫᱽᱭᱟ ᱫᱟᱲᱮ ᱢᱮᱱᱟᱜᱼᱟ᱾ ᱮᱠᱟᱞ᱾ ᱜᱮᱭᱟᱱ ᱫᱟᱲᱮ ᱢᱮᱱᱟᱜᱼᱟ ᱱᱚᱣᱟ ᱨᱮ᱾ ᱱᱚᱣᱟ ᱠᱚ ᱥᱟᱱᱟᱢ ᱠᱚᱜᱮ ᱵᱮᱵᱚᱦᱟᱨ ᱫᱚᱨᱠᱟᱨ ᱠᱟᱱᱟ᱾ ᱟᱨ ᱜᱚᱱᱚᱝ ᱠᱚ ᱛᱤᱱᱟᱹᱜ ᱠᱟᱛᱮ ᱥᱴᱟᱨᱴᱟᱨ? ᱦᱮᱸ, ᱜᱚᱱᱚᱝ ᱢᱮᱱᱟᱜᱼᱟ, 3000 ᱢᱮᱱᱟᱜᱼᱟ, 2700 ᱢᱮᱱᱟᱜᱼᱟ, 2500 ᱢᱮᱱᱟᱜᱼᱟ᱾ ᱟᱨ 1000 ᱴᱟᱠᱟ ᱦᱚᱸ ᱢᱮᱱᱟᱜᱼᱟ, ᱡᱟᱦᱟᱸ ᱵᱟᱱᱟᱢ ᱨᱮ ᱡᱟᱦᱟᱸ ᱞᱮᱠᱟ ᱠᱟᱹᱢᱤ ᱠᱟᱱᱟ, ᱚᱱᱠᱟ ᱦᱤᱥᱟᱹᱵ ᱜᱚᱱᱚᱝ ᱢᱮᱱᱟᱜᱼᱟ᱾ ᱟᱪᱪᱷᱟ᱾ ᱱᱚᱣᱟ ᱞᱟᱦᱟ ᱵᱟᱨ ᱠᱤ ᱱᱚᱰᱮ ᱟᱨᱚ ᱟᱹᱜᱩ ᱵᱟᱲᱟ ᱦᱩᱭ ᱠᱟᱱᱟ? ᱦᱚᱸ, ᱟᱹᱜᱩ ᱵᱟᱲᱟ ᱦᱩᱭ ᱠᱟᱱᱟ᱾ ᱪᱮᱫ ᱞᱮᱠᱟ ᱟᱹᱠᱷᱨᱤᱧ ᱠᱟᱱᱟ? ᱦᱮᱸ, ᱢᱟᱲᱟᱝ ᱦᱚᱸ ᱵᱮᱥ ᱜᱮ ᱟᱹᱠᱷᱨᱤᱧ ᱠᱟᱱᱟ᱾ ᱟᱨ ᱱᱤᱭᱟᱹ ᱵᱟᱨ ᱪᱮᱫ ᱞᱮᱠᱟ ᱵᱩᱡᱩᱜ ᱠᱟᱱᱟ ᱟᱨᱠᱤ? ᱦᱮᱸ, ᱱᱤᱭᱟᱹ ᱵᱟᱨ ᱦᱚᱸ ᱵᱮᱥ ᱜᱮ᱾ ᱢᱟ ᱮᱱᱠᱷᱟᱱ ᱟᱹᱰᱤ ᱟᱭᱢᱟ ᱥᱟᱨᱦᱟᱣ, ᱡᱚᱦᱟᱨ ᱜᱮ᱾ ᱦᱮᱸ, ᱢᱟ ᱡᱚᱦᱟᱨ᱾ ᱦᱮᱸ, ᱦᱮᱞᱳ᱾ जेंट्स इधर से दुखता है क्या? नहीं, देखो तो सही में।